ᱥᱟᱱᱟᱢ ᱠᱚᱜᱮ ᱡᱚᱦᱟᱨ ᱟᱨ ᱡᱚᱛᱚ ᱠᱚᱜᱮ ᱥᱟᱹᱜᱩᱱ ᱥᱤᱸᱜᱟᱹᱲ᱾ ᱟᱥᱟᱭᱟᱹᱧ ᱛᱟᱵᱚᱱ ᱡᱚᱛᱚ ᱠᱚᱜᱮ ᱱᱟᱯᱟᱭ ᱨᱮᱜᱮ ᱵᱚᱱ ᱛᱟᱦᱮᱸ ᱠᱚᱜᱼᱟ᱾ ᱟᱵᱚ ᱡᱚᱛᱚᱣᱟᱜ ᱴᱷᱤᱠ ᱴᱷᱟᱠ ᱳᱠᱮ ᱨᱮᱜᱮ ᱢᱮᱱᱟᱜ ᱵᱚᱱᱟ᱾ ᱟᱫᱚ ᱥᱟᱹᱨᱫᱤ ᱥᱤᱛᱩᱝ ᱵᱮᱲᱟ ᱱᱚᱜᱼᱚᱭ ᱫᱟᱨᱮ ᱩᱢᱩᱞ ᱥᱮᱫ ᱨᱮ ᱫᱩᱲᱩᱵ ᱧᱚᱜ ᱦᱩᱭ ᱠᱟᱱᱟ᱾ ᱱᱚᱣᱟ ᱫᱚ ᱪᱮᱫ ᱫᱟᱨᱮ ᱠᱚ ᱢᱮᱱᱟ? ᱜᱩᱣᱟ ᱫᱟᱨᱮ ᱠᱚ ᱢᱮᱱ ᱫᱚ, ᱩᱲᱤᱭᱟᱹ ᱛᱮᱫᱚ ᱜᱩᱣᱟ ᱠᱚ ᱢᱮᱱᱟ᱾ ᱟᱵᱚ ᱥᱟᱱᱛᱟᱲ ᱛᱮᱢᱟ ᱵᱟᱹᱧ ᱵᱟᱰᱟᱭ ᱫᱷᱟᱨᱟ ᱟᱠᱟᱫᱼᱟ᱾ ᱦᱳᱭ, ᱚᱱᱟ ᱜᱩᱣᱟ ᱫᱟᱨᱮ ᱞᱟᱛᱟᱨ ᱨᱤᱧ ᱫᱩᱲᱩᱵ ᱧᱚᱜ ᱠᱟᱱᱟ᱾ ᱟᱹᱰᱤ ᱜᱚᱢᱦᱮᱲ ᱵᱩᱡᱷᱟᱹᱜ ᱠᱟᱱᱟ᱾ ᱟᱨ ᱨᱩᱢ ᱵᱷᱤᱛᱤᱨ ᱨᱮᱢᱟ ᱟᱹᱰᱤ ᱥᱚᱠᱛᱚ ᱩᱫᱽᱜᱟᱹᱨ ᱠᱟᱱᱟ᱾ ᱟᱯᱱᱟᱨᱟᱜ ᱢᱟ ᱵᱷᱟᱹᱭ ᱚᱱᱮ ᱚᱱᱠᱟ ᱨᱮᱸᱜᱮᱡ ᱦᱚᱲ, ᱟᱡᱵᱮᱥᱴᱟᱨ ᱚᱲᱟᱜ, ᱯᱩᱨᱟᱹ ᱚᱱᱠᱟ ᱛᱤᱠᱤ ᱩᱛᱟᱹᱨᱚᱜ ᱞᱮᱠᱟ ᱵᱩᱡᱷᱟᱹᱜ ᱠᱟᱱᱟ᱾ ᱟᱫᱚᱧ ᱢᱮᱱᱟ, ᱦᱟᱯᱮ ᱵᱟᱦᱨᱮ ᱥᱮᱫ ᱨᱤᱧ ᱫᱩᱲᱩᱵ ᱠᱟᱱᱟ᱾ ᱟᱫᱚ ᱵᱟᱦᱨᱮ ᱥᱮᱫ ᱨᱮ ᱫᱩᱲᱩᱵ ᱠᱟᱛᱮ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱛᱤᱱᱟᱹᱜ ᱩᱫᱽᱜᱟᱹᱨ ᱫᱟᱜ ᱚᱰᱚᱠᱚᱜ ᱠᱟᱱ ᱜᱮᱭᱟ, ᱜᱚᱴᱟ ᱨᱮᱜᱮ ᱩᱫᱽᱜᱟᱹᱨ ᱠᱟᱱᱟ᱾ ᱟᱨ ᱥᱤᱛᱩᱝ ᱫᱤᱱ ᱢᱟ ᱤᱱᱟᱹᱜ ᱢᱟ ᱥᱟᱦᱟᱣ ᱦᱩᱭᱩᱜ ᱜᱮᱭᱟ, ᱵᱟᱠᱷᱟᱱ ᱵᱟᱭ ᱜᱟᱱᱚᱜᱼᱟ᱾ ᱛᱚ ᱛᱟᱵᱚᱱ ᱥᱤᱢ ᱜᱩᱯᱤ ᱠᱚ ᱵᱷᱮᱡᱟ ᱟᱠᱟᱫ ᱫᱤᱧᱟ᱾ ᱥᱤᱢ ᱠᱚᱧ ᱜᱩᱯᱤᱭᱮᱫ ᱠᱚᱣᱟ, ᱥᱤᱢ ᱠᱚ ᱦᱟᱱᱮ ᱦᱟᱱᱛᱮ ᱨᱮ ᱦᱮᱱᱟᱜ ᱠᱚᱣᱟ, ᱚᱱᱟ ᱜᱟᱡᱟᱲ ᱥᱮᱫ ᱨᱮ ᱧᱮᱞᱚᱜ ᱠᱟᱱ ᱫᱚ, ᱚᱱᱛᱮ ᱨᱮ ᱥᱤᱢ ᱠᱚ ᱦᱮᱱᱟᱜ ᱠᱚᱣᱟ᱾ ᱟᱨ ᱤᱱᱟᱹᱜ ᱛᱮ ᱤᱧ ᱫᱚ ᱦᱟᱹᱠᱩ ᱠᱟᱹᱴᱤᱡ ᱤᱧ ᱵᱟᱹᱲᱥᱤ ᱧᱚᱜ ᱠᱮᱫ ᱠᱚ ᱛᱟᱦᱮᱸᱫ ᱟᱞᱮᱭᱟᱜ ᱠᱷᱩᱸᱰᱚ ᱨᱮᱜᱮ᱾ ᱩᱱᱠᱩ ᱦᱚᱸ ᱟᱲᱟᱜ ᱟᱠᱟᱱᱟ ᱠᱚ ᱠᱟᱹᱦᱩ ᱠᱷᱚᱱᱟᱜ, ᱩᱱᱠᱩᱧ ᱵᱟᱹᱲᱥᱤᱭᱮᱫ ᱠᱚᱣᱟ᱾ ᱦᱟᱹᱱᱤ, ᱦᱟᱹᱱᱤ, ᱚᱨ ᱠᱮᱫ ᱛᱤᱧ, ᱚᱨ ᱠᱮᱫ ᱛᱤᱧ, ᱚᱨ ᱠᱮᱫ ᱛᱤᱧ᱾ ᱦᱟᱹᱱᱤ ᱛᱟᱨᱟ, ᱦᱟᱹᱱᱤ ᱛᱟᱨᱟ᱾ ᱟᱫᱚ ᱦᱚᱨᱚ ᱠᱟᱱᱟᱭ, ᱢᱟ᱾ ᱦᱚᱨᱚᱭ ᱡᱚᱢ ᱠᱮᱜᱼᱟ, ᱢᱟ᱾ ᱱᱩᱭ ᱛᱟᱵᱚᱱ ᱧᱮᱞᱮ ᱯᱮ, ᱦᱚᱨᱚ᱾ ᱢᱮᱱ ᱢᱮᱱ ᱛᱮᱜᱮ ᱦᱚᱨᱚᱭ ᱡᱚᱢ ᱠᱮᱜᱼᱟ᱾ ᱪᱮᱫ ᱤᱧ ᱪᱤᱠᱟᱹ ᱫᱟᱲᱮᱭᱟᱜᱼᱟ? ᱦᱟᱯᱮᱧ ᱟᱲᱟᱜ ᱠᱟᱭ ᱨᱮᱜᱮ ᱛᱟᱵᱚᱱ᱾ ᱚᱱᱮ ᱚᱱᱠᱟ ᱛᱟᱵᱚᱱ ᱩᱱᱤ ᱦᱚᱨᱚᱭ ᱯᱟᱲᱟᱣᱮᱱᱟ᱾ ᱦᱚᱨᱚ ᱫᱚᱧ ᱪᱤᱠᱟᱹᱭᱟ? ᱦᱟᱯᱮᱧ ᱟᱲᱟᱜ ᱠᱟᱭ ᱨᱮᱜᱮᱧ ᱢᱟᱲᱟᱝ᱾ ᱱᱩᱭ ᱯᱮ ᱧᱮᱞᱮ ᱠᱟᱱᱟ? ᱱᱩᱭ, ᱱᱩᱭ, ᱱᱩᱭ᱾ ᱮ ᱵᱷᱚᱜᱚᱵᱟᱱ, ᱦᱟᱯᱮ ᱛᱟᱵᱚᱱ᱾ ᱚᱰᱚᱠ ᱠᱷᱚᱱ ᱵᱟᱹᱲᱥᱤ ᱞᱮᱱᱟ ᱛᱟᱦᱮᱸᱫ᱾ ᱱᱩᱭ ᱯᱮ ᱧᱮᱞ ᱫᱟᱲᱮᱭᱟᱭ ᱠᱟᱱ ᱜᱮᱭᱟ ᱯᱟᱞᱮ, ᱱᱩᱭ, ᱱᱩᱭ᱾ ᱱᱚᱜᱼᱚ ᱱᱚᱝᱠᱟ ᱛᱟᱵᱚᱱ ᱵᱟᱹᱲᱥᱤᱭᱮᱫ ᱠᱚᱣᱟᱹᱧ, ᱟᱫᱚ ᱦᱚᱨᱚ ᱠᱚᱜᱮ ᱠᱚ ᱯᱟᱲᱟᱜ ᱠᱟᱱ ᱫᱚ, ᱦᱚᱨᱚ ᱫᱚᱢ ᱪᱤᱠᱟᱹ ᱠᱚᱣᱟ ᱢᱟᱥᱮ? ᱟᱨ ᱮᱴᱟᱜ ᱠᱚᱢᱟ ᱵᱟᱠᱚ ᱡᱚᱢᱮᱜᱼᱟ᱾ ᱦᱚᱨᱚ ᱠᱚᱦᱚᱸ ᱱᱟᱥᱮ ᱫᱷᱟᱨᱟ ᱜᱟᱱ ᱪᱟᱞᱟᱠ ᱠᱚ ᱦᱩᱭ ᱠᱚᱜ ᱠᱷᱟᱱ, ᱱᱚᱣᱟ ᱠᱚᱫᱚ ᱵᱟᱠᱚ ᱡᱚᱢᱟ ᱦᱩᱱᱟᱹᱝ᱾ ᱟᱯᱮ ᱢᱟ ᱚᱛ ᱦᱟᱥᱟ ᱠᱚᱨᱮ ᱯᱮ ᱛᱟᱦᱮᱱᱟ, ᱚᱛ ᱵᱷᱤᱛᱤᱨ ᱠᱚᱨᱮ, ᱫᱟᱜ ᱵᱷᱤᱛᱤᱨ ᱠᱚᱨᱮ, ᱯᱩᱨᱟᱹ ᱞᱟᱛᱟᱨ ᱨᱮᱯᱮ ᱛᱟᱦᱮᱱᱟ᱾ ᱦᱟᱹᱠᱩ ᱠᱚᱣᱟᱜ ᱡᱟᱭᱜᱟ ᱨᱮ ᱦᱚᱨᱚ ᱠᱚ ᱯᱟᱲᱟᱜ ᱠᱟᱱᱟ᱾ ᱟᱪᱪᱷᱟ, ᱴᱷᱤᱠ ᱜᱮᱭᱟ ᱛᱟᱵᱚᱱ, ᱡᱟᱦᱟᱸ ᱜᱚᱫ ᱠᱟᱱ ᱜᱮ, ᱟᱲᱟᱜ ᱠᱮᱫᱮᱭᱟᱹᱧ᱾ ᱦᱚᱨᱚ ᱫᱚ ᱪᱮᱫ ᱵᱚᱱ ᱪᱤᱠᱟᱹᱭᱟ? ᱟᱨ ᱛᱟᱵᱚᱱ ᱱᱚᱜᱼᱚ ᱱᱚᱝᱠᱟ ᱡᱚᱱᱢᱚ ᱫᱤᱱ ᱨᱮᱱᱟᱜ ᱵᱞᱚᱜ ᱵᱷᱤᱰᱤᱭᱳ ᱨᱮ ᱟᱹᱰᱤ ᱰᱷᱮᱨ ᱜᱮ ᱫᱩᱞᱟᱹᱲ ᱯᱮ ᱮᱢ ᱠᱮᱜᱼᱟ᱾ ᱟᱨ ᱡᱚᱱᱢᱚ ᱫᱤᱱ ᱢᱟ ᱟᱹᱰᱤ ᱦᱚᱲ, ᱟᱹᱰᱤ ᱵᱷᱤᱲ ᱦᱩᱭ ᱞᱮᱱᱟ᱾ ᱵᱞᱚᱜ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱟ ᱵᱮᱥᱛᱮ᱾ ᱟᱫᱚ ᱚᱠᱚᱭ ᱯᱷᱳᱱ ᱛᱤᱧ ᱥᱟᱵᱟ? ᱤᱧ ᱢᱟ ᱦᱟᱱᱟ ᱠᱮᱠ ᱜᱮᱫ ᱠᱚᱨᱮ ᱪᱮᱫ ᱠᱚᱨᱮ ᱵᱮᱥᱛᱤᱧ ᱛᱟᱦᱮᱱᱟ, ᱟᱫᱚ ᱵᱟᱹᱧ ᱠᱚᱨᱟᱣ ᱫᱟᱲᱮᱭᱟᱫᱟ᱾ ᱟᱞᱚᱯᱮ ᱟᱹᱲᱤᱥᱚᱜᱼᱟ ᱛᱟᱵᱚᱱ᱾ ᱚᱱᱮ ᱱᱟᱦᱟᱜ ᱥᱚᱨᱴ ᱵᱷᱤᱰᱤᱭᱳ ᱢᱟᱯᱮ ᱧᱮᱞ ᱠᱮᱫ ᱜᱮᱭᱟ ᱯᱟᱞᱮ ᱤᱱᱥᱴᱟᱜᱨᱟᱢ ᱨᱮ᱾ ᱟᱨ ᱡᱟᱦᱟᱸᱭ ᱠᱚ ᱵᱟᱯᱮ ᱵᱟᱲᱟᱭᱟ ᱱᱟᱦᱟᱜ ᱤᱱᱥᱴᱟᱜᱨᱟᱢ ᱟᱭᱰᱤ ᱛᱤᱧ, ᱮᱱᱠᱷᱟᱱ ᱦᱟᱨᱟ ᱨᱟᱛᱟ ᱠᱚᱲᱟ ᱢᱮᱱᱛᱮ ᱱᱟᱦᱟᱜ ᱤᱱᱥᱴᱟᱜᱨᱟᱢ ᱟᱭᱰᱤ ᱛᱤᱧ ᱢᱮᱱᱟᱜᱼᱟ, ᱚᱸᱰᱮ ᱧᱮᱞ ᱯᱮ ᱱᱟᱦᱟᱜ᱾ ᱥᱚᱨᱴ ᱵᱷᱤᱰᱤᱭᱳ ᱢᱤᱫᱴᱮᱱ ᱟᱯᱞᱳᱰ ᱟᱠᱟᱫᱼᱟ, ᱡᱟᱦᱟᱸ ᱛᱤᱱᱟᱹᱜ ᱠᱩᱲᱟᱹᱣ ᱛᱟᱵᱚᱱ ᱦᱩᱭ ᱞᱮᱱᱟ, ᱤᱱᱟᱹᱜ ᱛᱮ ᱡᱚᱛᱚ ᱦᱚᱲᱜᱤᱧ ᱥᱮᱴᱟᱣ ᱦᱚᱪᱚ ᱠᱮᱫ ᱠᱚᱣᱟ᱾ ᱟᱨ ᱛᱟᱵᱚᱱ ᱟᱵᱚᱣᱟᱜ ᱱᱚᱣᱟ ᱵᱞᱚᱜ ᱵᱷᱤᱰᱤᱭᱳ ᱚᱠᱟ ᱫᱤᱥᱚᱢ ᱠᱷᱚᱱ ᱯᱮ ᱧᱮᱞᱮᱜᱼᱟ ᱟᱨ ᱟᱯᱮ ᱥᱮᱫ ᱚᱠᱟ ᱞᱮᱠᱟ ᱥᱤᱛᱩᱝ, ᱞᱟᱹᱭ ᱧᱚᱜᱽ ᱢᱟ ᱱᱟᱜ ᱠᱚᱢᱮᱱᱴ ᱢᱟᱫᱽᱫᱷᱚᱢ ᱛᱮ᱾ ᱤᱧ ᱢᱟ ᱱᱚᱜᱼᱚ ᱱᱚᱝᱠᱟ ᱧᱮᱞᱤᱧ ᱠᱟᱱ ᱜᱮᱭᱟ ᱯᱮ ᱚᱠᱟ ᱞᱮᱠᱟ ᱚᱵᱚᱥᱛᱟ ᱪᱟᱵᱟ ᱟᱠᱟᱱᱟ᱾ ᱤᱧᱟᱹᱜ ᱫᱚ ᱪᱮᱫ ᱤᱧ ᱞᱟᱹᱭ ᱟᱯᱮᱭᱟ, ᱛᱤᱱᱟᱹᱜ ᱥᱤᱛᱩᱝ ᱠᱟᱱᱟ ᱯᱮ ᱴᱷᱤᱠᱟᱹ ᱫᱟᱲᱮᱭᱟᱜ ᱠᱟᱱ ᱜᱮᱭᱟ ᱯᱟᱞᱮ᱾ ᱮᱱᱛᱮ ᱨᱮᱦᱚᱸᱧ ᱥᱟᱯᱷᱟ ᱜᱤᱧ ᱛᱟᱦᱮᱸ ᱧᱚᱜ ᱞᱮᱱᱟ ᱱᱟᱥᱮ ᱫᱷᱟᱨᱟ ᱫᱚ᱾ ᱱᱤᱛᱚᱜ ᱢᱟ ᱩᱛᱤ ᱥᱩᱛᱤ ᱦᱮᱸᱫᱮ ᱫᱚ ᱧᱮᱞ ᱧᱟᱢ ᱦᱚᱸ ᱯᱟᱞᱮ ᱵᱟᱹᱧ ᱧᱮᱞ ᱧᱟᱢᱚᱜ ᱠᱟᱱᱟ, ᱚᱱᱟ ᱞᱮᱠᱟ ᱚᱵᱚᱥᱛᱟ ᱦᱩᱭ ᱩᱛᱟᱹᱨ ᱟᱠᱟᱱᱟ᱾ ᱟᱨ ᱛᱟᱵᱚᱱ ᱠᱤᱪᱷᱤ ᱜᱟᱱ ᱚᱱᱠᱟᱱ ᱦᱚᱲ ᱠᱚᱧ ᱧᱟᱢ ᱠᱮᱫ ᱠᱚᱣᱟ ᱡᱚᱱᱢᱚ ᱫᱤᱱ ᱨᱮ ᱡᱟᱦᱟᱸᱭ ᱠᱚ ᱡᱚᱢ ᱮᱢ ᱤᱧ ᱥᱮᱱ ᱞᱮᱱᱟ, ᱯᱚᱭᱥᱟ ᱠᱚᱧ ᱮᱢᱟᱫ ᱠᱚᱣᱟ ᱥᱟᱶᱛᱮ, ᱟᱨ ᱡᱚᱢ ᱮᱢ ᱤᱧ ᱥᱮᱱ ᱞᱮᱱᱟ, ᱯᱩᱨᱟᱹ ᱠᱚ ᱨᱚ ᱪᱟᱵᱟ ᱞᱮᱫ ᱠᱚᱣᱟ᱾ ᱥᱴᱮᱥᱚᱱ ᱠᱚᱨᱮ ᱠᱚ ᱜᱤᱛᱤᱡ ᱞᱮᱱᱟ, ᱯᱩᱨᱟᱹ ᱠᱚ ᱨᱚ ᱪᱟᱵᱟ ᱞᱮᱫ ᱠᱚᱣᱟ᱾ ᱨᱚ ᱰᱷᱮᱬᱮ ᱰᱷᱮᱬᱮ ᱱᱚᱣᱟ ᱠᱚᱨᱮ ᱯᱩᱨᱟᱹ ᱠᱚ ᱜᱷᱟᱣ ᱞᱮᱱᱟ ᱛᱟᱦᱮᱸᱫ, ᱱᱚᱣᱟ ᱠᱚᱨᱮ ᱢᱟᱱᱮ ᱦᱳᱭ ᱯᱟᱞᱮᱫ ᱵᱟᱝ ᱩᱢ ᱤᱫᱤᱛᱮ ᱪᱮ ᱦᱚᱲᱢᱚ ᱨᱮᱱᱟᱜ ᱥᱟᱯᱷᱟ ᱵᱟᱲᱟ ᱜᱟᱥᱟᱣ ᱵᱟᱲᱟ ᱵᱟᱝᱛᱮ ᱚᱱᱟ ᱡᱟᱭᱜᱟ ᱠᱚ ᱯᱩᱨᱟᱹ ᱢᱟᱹᱭᱞᱟᱹ ᱛᱮ ᱯᱮᱨᱮᱡ ᱟᱠᱟᱱᱟ, ᱯᱩᱨᱟᱹ ᱜᱷᱟᱣ ᱪᱟᱵᱟᱜ ᱠᱟᱱᱟ᱾ ᱟᱹᱰᱤ ᱫᱟᱭᱟ ᱜᱮ᱾ ᱟᱫᱚ ᱡᱟᱦᱟᱸ ᱛᱤᱱᱟᱹᱜ ᱯᱩᱭᱥᱟᱹ ᱛᱟᱦᱮᱸ ᱞᱮᱱᱟ ᱡᱚᱛᱚ ᱦᱚᱲ ᱠᱚᱢ ᱠᱚᱢ ᱛᱮ 50-60 ᱴᱟᱠᱟ ᱠᱟᱛᱮᱫ, 100 ᱴᱟᱠᱟ, 20-30 ᱴᱟᱠᱟ ᱚᱱᱠᱟ ᱠᱟᱛᱮᱫ ᱤᱧ ᱦᱟᱹᱴᱤᱧᱟᱫ ᱠᱚᱣᱟ ᱡᱟᱦᱟᱸ ᱛᱤᱱᱟᱹᱜ ᱛᱤᱧ ᱛᱟᱦᱮᱸ ᱞᱮᱱᱟ᱾ ᱟᱨ ᱡᱟᱦᱟᱸ ᱛᱤᱱᱟᱹᱜ ᱱᱟᱦᱟᱜ ᱤᱧ ᱴᱷᱮᱱ ᱛᱟᱦᱮᱸ ᱞᱮᱱᱟ ᱤᱱᱟᱹᱜ ᱫᱚ ᱤᱧᱤᱧ ᱠᱚᱨᱟᱣ ᱠᱮᱜᱼᱟ ᱛᱟᱵᱚᱱ᱾ ᱟᱨ ᱡᱩᱫᱤ ᱦᱚᱸ ᱡᱟᱦᱟᱸ ᱛᱤᱥ ᱟᱯᱮ ᱠᱚᱯᱮ ᱧᱟᱢᱮᱫ ᱠᱚᱣᱟ ᱚᱱᱠᱟᱱ ᱠᱚ ᱡᱟᱦᱟᱸᱭ ᱪᱮ ᱟᱹᱰᱤ ᱫᱩᱠ ᱨᱮ ᱢᱮᱱᱟᱜ ᱠᱚᱣᱟ, ᱟᱠᱚᱣᱟᱜ ᱢᱟᱱᱮ ᱵᱮᱠᱚᱯ ᱪᱮᱫ ᱦᱚᱸ ᱵᱟᱹᱱᱩᱜᱼᱟ, ᱚᱱᱠᱟᱱ ᱦᱚᱲ ᱠᱚ ᱡᱟᱦᱟᱸᱭ ᱪᱮ ᱪᱮᱫ ᱦᱚᱸ ᱵᱟᱠᱚ ᱪᱮᱠᱟ ᱫᱟᱲᱮᱭᱟᱜᱼᱟ, ᱛᱤ ᱡᱟᱸᱜᱟ ᱛᱟᱦᱮᱸ ᱛᱩᱞᱩᱡ ᱦᱚᱸ ᱢᱟᱱᱮ ᱯᱩᱨᱟᱹ ᱚᱠᱟᱢᱤ ᱜᱮᱭᱟ, ᱪᱮᱫ ᱦᱚᱸ ᱵᱟᱠᱚ ᱪᱮᱠᱟ ᱫᱟᱲᱮᱭᱟᱜᱼᱟ, ᱚᱱᱠᱟᱱ ᱦᱚᱲ ᱠᱚᱫᱚ ᱠᱟᱹᱴᱤᱡ ᱫᱟᱭᱟ ᱧᱚᱜ ᱟᱠᱚ ᱯᱮᱜᱮ᱾ ᱡᱟᱦᱟᱸᱭ ᱠᱚ ᱱᱟᱦᱟᱜ ᱦᱟᱲᱟᱢ ᱵᱩᱲᱦᱤ ᱜᱚᱫ ᱟᱠᱟᱱᱟ ᱠᱚ, ᱵᱚᱭᱚᱥ ᱠᱚ ᱛᱟᱠᱚ ᱦᱩᱭ ᱤᱫᱤ ᱜᱚᱫ ᱟᱠᱟᱱᱟ, ᱚᱱᱠᱟᱱ ᱠᱚᱫᱚ ᱠᱤᱪᱷᱤ ᱠᱤᱪᱷᱤ ᱜᱚᱲᱚ ᱜᱚᱯᱚᱲᱚ ᱫᱚᱨᱠᱟᱨ ᱜᱮ, ᱵᱟᱠᱷᱟᱱ ᱟᱠᱚ ᱦᱚᱸ ᱪᱮᱫ ᱛᱮᱠᱚ ᱡᱚᱢ ᱧᱩᱭᱟ, ᱪᱤᱠᱟᱹ ᱛᱮᱠᱚ ᱟᱹᱥᱩᱞᱚᱜᱼᱟ? ᱟᱠᱚᱣᱟᱜ ᱦᱚᱸ ᱱᱚᱣᱟ ᱡᱤᱵᱚᱱ ᱠᱚ ᱠᱷᱟᱸᱰᱟᱣ ᱞᱟᱹᱜᱤᱫ ᱛᱮᱢᱟ ᱡᱚᱢ ᱫᱚᱨᱠᱟᱨ ᱜᱮ ᱪᱮ, ᱟᱨ ᱵᱟᱢ ᱠᱟᱹᱢᱤ ᱠᱷᱟᱱ ᱡᱚᱢ ᱵᱟᱠᱚ ᱮᱢᱟᱢᱟ᱾ ᱟᱫᱚ ᱩᱱᱠᱩ ᱚᱠᱟ ᱨᱮᱠᱚ ᱠᱟᱹᱢᱤ ᱫᱟᱲᱮᱭᱟᱜᱼᱟ, ᱡᱮᱦᱮᱛᱩ ᱟᱠᱚᱣᱟᱜ ᱛᱤ ᱡᱟᱸᱜᱟ ᱜᱮ ᱵᱮᱥ ᱵᱟᱭ ᱛᱟᱦᱮᱱᱟ᱾ ᱟᱫᱚ ᱟᱵᱚ ᱤᱱᱟᱹᱜ ᱫᱚᱵᱚᱱ ᱫᱟᱭᱟ ᱟᱠᱚ ᱢᱟᱜᱮ, ᱟᱠᱚ ᱫᱚ ᱦᱚᱲ ᱨᱩᱯ ᱛᱮ ᱵᱚᱸᱜᱟ ᱠᱟᱱᱟ ᱠᱚ᱾ ᱟᱨ ᱡᱟᱦᱟᱸ ᱞᱮᱠᱟ ᱟᱵᱚ ᱴᱷᱮᱱ ᱢᱮᱱᱟᱜᱼᱟ ᱢᱮᱱᱛᱮ ᱦᱮᱞᱟ ᱯᱷᱮᱞᱟ ᱵᱚᱱ ᱠᱷᱚᱨᱪᱚᱭᱮᱜᱼᱟ, ᱦᱮᱞᱟ ᱯᱷᱮᱞᱟ ᱵᱚᱱ ᱦᱳᱭ ᱱᱟᱦᱟᱜ ᱮᱢ ᱜᱤᱰᱤ ᱠᱟᱠᱚ ᱠᱟᱱᱟ, ᱡᱚᱢ ᱜᱤᱰᱤ ᱠᱟᱜ ᱠᱟᱱᱟ ᱵᱚᱱ, ᱵᱟᱠᱷᱟᱱ ᱞᱮᱜᱫᱟ ᱜᱤᱰᱤ ᱠᱟᱜ ᱠᱟᱱᱟ ᱵᱚᱱ᱾ ᱟᱠᱚ ᱫᱚ ᱚᱱᱟ ᱠᱚᱫᱚ ᱛᱤᱥ ᱦᱚᱸ ᱵᱟᱠᱚ ᱧᱮᱞ ᱟᱠᱟᱫᱼᱟ᱾ ᱡᱩᱫᱤ ᱦᱚᱸᱠᱚ ᱧᱮᱞ ᱟᱠᱟᱫᱼᱟ, ᱚᱱᱟ ᱫᱤᱱ ᱠᱚᱫᱚ ᱛᱟᱠᱚ ᱯᱟᱨᱚᱢ ᱟᱠᱟᱱᱟ᱾ ᱱᱤᱛᱚᱜ ᱚᱱᱠᱟᱱ ᱚᱵᱚᱥᱛᱷᱟ ᱨᱮ ᱢᱮᱱᱟᱜ ᱠᱚᱣᱟ ᱡᱮ ᱟᱠᱚ ᱱᱤᱛᱚᱜ ᱵᱮᱥᱛᱮ ᱡᱚᱢ ᱧᱩ ᱵᱟᱠᱚ ᱧᱟᱢᱮᱜᱼᱟ, ᱵᱮᱥ ᱫᱷᱟᱨᱟ ᱦᱚᱨᱚᱜ ᱵᱟᱸᱫᱮ ᱵᱟᱠᱚ ᱠᱩᱲᱟᱹᱜ ᱠᱟᱱᱟ᱾ ᱚᱱᱟ ᱞᱮᱠᱟ ᱠᱟᱛᱷᱟ ᱜᱮ ᱛᱟᱵᱚᱱ᱾ ᱟᱫᱚ ᱤᱧ ᱦᱚᱸ ᱡᱟᱦᱟᱸ ᱛᱤᱱᱟᱹᱜ ᱤᱧ ᱫᱟᱲᱮᱭᱟᱫᱟ ᱤᱧ ᱠᱚᱨᱟᱣ ᱠᱮᱜᱼᱟ ᱱᱟᱦᱟᱜ᱾ ᱤᱧᱟᱹᱜ ᱡᱚᱱᱢᱚ ᱫᱤᱱ ᱨᱮᱫᱚ ᱚᱱᱟᱜᱮ ᱥᱯᱮᱥᱟᱞ ᱛᱟᱦᱮᱸ ᱞᱮᱱᱟ᱾ ᱟᱨ ᱡᱚᱛᱚ ᱫᱤᱱᱤᱧ ᱞᱟᱹᱭ ᱟᱯᱮ ᱠᱟᱱᱟ ᱥᱯᱮᱥᱟᱞ ᱢᱮᱱᱟᱜᱼᱟ, ᱥᱯᱮᱥᱟᱞ ᱢᱮᱱᱟᱜᱼᱟ, ᱥᱯᱮᱥᱟᱞ ᱫᱚ ᱚᱱᱟᱜᱮ ᱛᱟᱦᱮᱸ ᱞᱮᱱᱟ᱾ ᱡᱟᱦᱟᱸ ᱛᱤᱱᱟᱹᱜ ᱢᱟᱱᱮ ᱦᱮᱱᱰᱤᱠᱮᱯ ᱦᱚᱲ ᱠᱚ, ᱩᱱᱠᱩ ᱠᱚᱦᱚᱸ ᱠᱤᱪᱷᱩ ᱠᱤᱪᱷᱩ ᱥᱟᱦᱟᱡᱽᱡᱚ ᱦᱩᱭᱱᱟ, ᱠᱤᱪᱷᱩ ᱜᱟᱱ ᱥᱟᱢᱟᱱ ᱩᱱᱠᱩ ᱮᱢ ᱦᱩᱭᱱᱟ, ᱯᱩᱭᱥᱟᱹ ᱯᱚᱛᱨᱚ ᱠᱚ ᱮᱢ ᱦᱩᱭᱱᱟ, ᱡᱟᱦᱟᱸ ᱛᱤᱱᱟᱹᱜ ᱤᱧᱤᱧ ᱫᱟᱲᱮᱭᱟᱫᱟ ᱱᱟᱦᱟᱜ ᱤᱱᱟᱹᱜ ᱤᱧ ᱜᱚᱲᱚ ᱟᱠᱟᱫ ᱠᱚᱣᱟ᱾ ᱟᱨ ᱛᱟᱵᱚᱱ ᱤᱧ ᱦᱚᱧ ᱱᱮᱦᱚᱨᱚᱜᱼᱟ ᱟᱯᱮ ᱴᱷᱮᱱ, ᱡᱟᱦᱟᱸ ᱛᱤᱥ ᱟᱯᱮ ᱦᱚᱸ ᱡᱩᱫᱤ ᱚᱱᱠᱟ ᱯᱮ ᱧᱟᱢ ᱠᱚᱣᱟ ᱟᱨ ᱟᱯᱮ ᱴᱷᱮᱱ ᱫᱚᱠᱷᱚᱛᱟ ᱛᱟᱦᱮᱱᱟ, ᱟᱯᱮ ᱴᱷᱮᱱ ᱮᱵᱤᱞᱤᱴᱤ ᱛᱟᱦᱮᱱᱟ ᱮᱢᱚᱜ ᱞᱟᱹᱜᱤᱫ ᱛᱮ, ᱮᱱᱠᱷᱟᱱ ᱱᱤᱦᱟᱹᱛ ᱜᱮ ᱮᱢᱟ ᱠᱚᱯᱮ᱾ ᱟᱨ ᱢᱟᱹᱱᱢᱤ ᱡᱤᱵᱚᱱ ᱜᱚᱲᱚ ᱜᱚᱯᱚᱲᱚ ᱵᱟᱝᱠᱷᱟᱱ ᱛᱤᱥ ᱦᱚᱸ ᱢᱟᱲᱟᱝ ᱥᱮᱫ ᱵᱟᱵᱚᱱ ᱥᱮᱱᱚᱜᱼᱟ᱾ ᱟᱨ ᱦᱤᱥᱟᱹ ᱥᱩᱭᱟᱹ ᱛᱮᱫᱚ ᱛᱤᱥ ᱦᱚᱸ ᱵᱟᱭ ᱦᱩᱭᱩᱜᱼᱟ᱾ ᱟᱵᱚ ᱴᱷᱮᱱ ᱢᱮᱱᱟᱜ ᱠᱷᱟᱱ ᱤᱱᱟᱹᱜ ᱫᱚᱵᱚᱱ ᱜᱚᱲᱚ ᱵᱚᱱ ᱮᱢ ᱫᱟᱲᱮᱭᱟᱠᱚ ᱜᱮᱭᱟ᱾ ᱟᱨ ᱚᱱᱟᱜᱮ ᱤᱧᱤᱧ ᱪᱟᱦᱟᱜ ᱠᱟᱱᱟ᱾ ᱱᱚᱝᱠᱟ ᱛᱮᱜᱮ ᱱᱚᱣᱟ ᱡᱤᱵᱚᱱ ᱫᱚᱵᱚᱱ ᱠᱷᱟᱸᱰᱟᱣ ᱠᱟᱜᱼᱟ᱾ ᱟᱨ ᱪᱮᱫ ᱵᱮᱱ ᱢᱮᱱᱟ, ᱦᱤᱥᱟᱹ ᱥᱩᱭᱟᱹ ᱛᱮ ᱛᱤᱱᱟᱹᱜ ᱫᱤᱱᱮᱢ ᱵᱟᱧᱪᱟᱜᱼᱟ? ᱟᱨ ᱡᱟᱦᱟᱸ ᱛᱤᱥ ᱜᱩᱡᱩᱜ ᱡᱚᱦᱚᱜ ᱢᱟ ᱱᱟᱦᱟᱜ ᱦᱤᱥᱟᱹ ᱥᱩᱭᱟᱹ ᱠᱚᱢᱟ ᱱᱟᱦᱟᱜ ᱵᱟᱵᱚᱱ ᱤᱫᱤ ᱛᱚᱨᱟᱭ ᱫᱚ᱾ ᱟᱨ ᱡᱟᱦᱟᱸ ᱛᱤᱥ ᱡᱩᱫᱤ ᱱᱟᱦᱟᱜ ᱟᱵᱚ ᱵᱚᱱ ᱫᱷᱚᱨᱢᱚ ᱵᱚᱱ ᱠᱟᱹᱢᱤ ᱠᱟᱜᱼᱟ, ᱫᱷᱚᱨᱢᱚ ᱢᱮᱱᱠᱷᱟᱱ ᱡᱚᱛᱚ ᱦᱚᱲ ᱜᱮᱵᱚᱱ ᱯᱟᱯᱤ ᱠᱟᱱ ᱜᱮᱭᱟ, ᱚᱱᱟ ᱢᱟ ᱦᱩᱭᱩᱜ ᱠᱟᱱ ᱜᱮᱭᱟ᱾ ᱟᱨ ᱮᱴᱟᱜ ᱦᱚᱲᱟᱜ ᱚᱥᱩᱵᱤᱫᱷᱟ ᱥᱚᱢᱚᱭ ᱨᱮ ᱟᱵᱚ ᱟᱡ ᱵᱚᱱ ᱜᱚᱲᱚ ᱠᱟᱭᱟ, ᱠᱤᱪᱷᱤ ᱜᱟᱱ ᱟᱡ ᱫᱟᱲᱮ ᱵᱚᱱ ᱮᱢᱟᱭᱟ, ᱚᱱᱮ ᱚᱱᱠᱟᱱ ᱜᱚᱲᱚ ᱱᱟᱦᱟᱜ ᱤᱧ ᱠᱷᱚᱡᱚᱜ ᱠᱟᱱᱟ᱾ ᱤᱧ ᱦᱚᱧ ᱠᱷᱚᱡᱚᱜ ᱠᱟᱱᱟ, ᱥᱟᱶᱛᱮ ᱟᱠᱚ ᱠᱚᱧ ᱮᱢᱟ ᱠᱚ ᱠᱟᱱᱟ᱾ ᱚᱱᱟ ᱢᱮᱱᱛᱮ ᱫᱚ ᱵᱟᱝ ᱪᱮ ᱤᱧ ᱟᱠᱚ ᱜᱚᱲᱚᱧ ᱮᱢᱟ ᱠᱚ ᱠᱟᱱᱟ, ᱢᱟᱱᱮ ᱤᱧ ᱴᱷᱮᱱ ᱫᱚ ᱜᱚᱲᱚ ᱨᱮᱱᱟᱜ ᱪᱮᱫ ᱤᱭᱟᱹ ᱜᱮ ᱵᱟᱝ, ᱚᱱᱠᱟ ᱫᱚ ᱪᱮᱫ ᱦᱚᱸ ᱵᱟᱝ᱾ ᱤᱧ ᱦᱚᱸ ᱜᱚᱲᱚᱧ ᱠᱷᱚᱡᱚᱜ ᱜᱮᱭᱟ ᱛᱟᱵᱚᱱ, ᱤᱧᱟᱹᱜ ᱥᱚᱢᱚᱭ ᱨᱮᱦᱚᱸ ᱤᱧ ᱦᱚᱸ ᱜᱚᱲᱚᱣᱟᱹᱧ ᱯᱮ, ᱟᱯᱮᱭᱟᱜ ᱥᱚᱢᱚᱭ ᱨᱮᱦᱚᱸ ᱟᱯᱮ ᱦᱚᱸᱧ ᱜᱚᱲᱚ ᱟᱯᱮ ᱜᱮᱭᱟ᱾ ᱚᱱᱟ ᱞᱮᱠᱟ ᱠᱟᱛᱷᱟ ᱛᱟᱵᱚᱱ, ᱟᱨ ᱡᱟᱹᱥᱛᱤ ᱫᱚ ᱪᱮᱫ ᱦᱚᱸ ᱵᱟᱹᱧ ᱢᱮᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱡᱚᱛᱚ ᱠᱚᱜᱮ ᱡᱚᱦᱟᱨ᱾